17, 19 ᱡᱩᱱ 2023 ᱠᱩᱪᱩᱜᱟᱸᱣ NN Barma senior secondary college ᱨᱮ ᱵᱟᱨ ᱫᱤᱱ ᱨᱮᱭᱟᱜ ᱠᱟᱹᱢᱤ ᱦᱚᱨᱟ ᱵᱷᱟᱨᱚᱛ ᱡᱟᱠᱟᱛ ᱥᱟᱱᱛᱟᱞ ᱯᱟᱹᱴᱷᱩᱣᱟᱹ ᱜᱟᱶᱛᱟᱣᱟᱜ ᱠᱚᱱᱯᱷᱟᱨᱮᱱᱥ᱾ ᱟᱥᱟᱢ ᱠᱚᱠᱲᱟᱡᱷᱟᱨ ᱡᱤᱞᱟ ᱨᱮᱭᱟᱜ ᱠᱩᱪᱩᱜᱟᱸᱣ NN Barma senior secondary college ᱨᱮ ᱵᱟᱨ ᱫᱤᱱ ᱨᱮᱭᱟᱜ ᱠᱟᱹᱢᱤ ᱦᱚᱨᱟ ᱛᱮ ᱵᱷᱟᱨᱚᱛ ᱡᱟᱠᱟᱛ ᱥᱟᱱᱛᱟᱞ ᱯᱟᱹᱴᱷᱩᱣᱟᱹ ᱜᱟᱶᱛᱟ ᱟᱥᱟᱢ ᱥᱴᱮᱴ ᱨᱮᱭᱟᱜ ᱠᱚᱱᱯᱷᱟᱨᱮᱱᱥ ᱦᱩᱭᱩᱜ ᱠᱟᱱᱟ᱾ ᱚᱱᱟ ᱠᱟᱹᱢᱤ ᱦᱚᱨᱟ ᱨᱮ ᱵᱷᱟᱨᱚᱛ ᱫᱤᱥᱚᱢ ᱨᱮᱭᱟᱜ ᱮᱴᱟᱜ ᱮᱴᱟᱜ ᱯᱚᱱᱚᱛ ᱟᱨ ᱵᱟᱝᱞᱟᱫᱮᱥ ᱫᱤᱥᱚᱢ, ᱱᱮᱯᱟᱞ ᱫᱤᱥᱚᱢ ᱠᱷᱚᱱ ᱦᱚᱸ ᱟᱭᱢᱟ ᱜᱟᱹᱠᱷᱩᱲ ᱦᱩᱫᱤᱥᱟᱱ ᱠᱚ ᱥᱮᱴᱮᱨ ᱠᱟᱱᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱥᱟᱢ ᱥᱴᱮᱴ ᱠᱚᱢᱤᱴᱤᱭᱟᱜ ᱠᱟᱱᱟ᱾ ᱱᱚᱣᱟ ᱫᱚ ᱵᱟᱨ ᱫᱤᱱ ᱨᱮ ᱞᱟᱹᱜᱤᱫ ᱥᱟᱯᱲᱟᱣ ᱠᱟᱱᱟ᱾ 17 ᱛᱟᱹᱨᱤᱠᱷ, ᱛᱮᱦᱮᱧ ᱫᱚ ᱥᱚᱱᱤᱵᱟᱨ ᱟᱨ ᱜᱟᱯᱟ ᱨᱚᱵᱤᱵᱟᱨ᱾ ᱛᱮᱦᱮᱧ ᱫᱚ ᱮᱠᱮᱱ ᱯᱟᱹᱴᱷᱩᱣᱟᱹ ᱜᱟᱶᱛᱟ ᱨᱮᱱ ᱥᱚᱦᱮᱫ ᱠᱚ ᱥᱮ ᱢᱮᱢᱵᱟᱨᱥ ᱠᱚ ᱢᱮᱱᱟᱜ ᱠᱚ ᱟᱨ ᱛᱤᱱᱟᱹᱜ ᱟᱧᱪᱚᱞᱤᱠ ᱠᱚ ᱢᱮᱱᱟᱜ, ᱱᱩᱠᱩ ᱤᱫᱤ ᱠᱟᱛᱮ ᱢᱤᱫᱴᱮᱱ ᱵᱷᱤᱛᱟᱹᱨ ᱵᱟᱹᱭᱥᱤ ᱠᱟᱱ ᱛᱟᱞᱮᱭᱟ ᱱᱚᱣᱟ ᱫᱚ᱾ ᱟᱨ ᱜᱟᱯᱟ ᱫᱚ ᱦᱩᱭᱩᱜᱼᱟ ᱳᱯᱮᱱ ᱥᱮᱥᱚᱱ᱾ ᱜᱟᱯᱟ ᱫᱚ ᱟᱵᱚ ᱯᱟᱵᱽᱞᱤᱠ ᱠᱚ ᱦᱤᱡᱩᱜ ᱛᱟᱵᱚᱱᱟ, ᱡᱟᱨᱣᱟᱜ ᱟᱠᱚ᱾ ᱛᱚ ᱱᱤᱝᱠᱟ ᱞᱮᱠᱟ ᱠᱟᱛᱮ ᱟᱞᱮᱭᱟᱜ ᱱᱚᱣᱟ ᱠᱚᱱᱯᱷᱟᱨᱮᱱᱥ ᱫᱚ ᱛᱮᱦᱮᱧ ᱞᱮ ᱥᱟᱵ ᱥᱟᱯᱲᱟᱣ ᱟᱠᱟᱫᱟ᱾ ᱜᱟᱯᱟ ᱥᱮᱛᱟᱜ ᱠᱷᱚᱱ ᱪᱮᱫ ᱪᱮᱫ ᱠᱚ ᱯᱨᱳᱜᱨᱟᱢ ᱛᱟᱦᱮᱱᱟ ᱟᱯᱮᱭᱟᱜ? ᱜᱟᱯᱟ ᱥᱮᱛᱟᱜ ᱨᱮᱭᱟᱜ ᱯᱨᱳᱜᱨᱟᱢ ᱫᱚ ᱱᱚᱰᱮ ᱟᱵᱚ ᱡᱟᱦᱟᱸ ᱫᱚ ᱟᱵᱚ ᱱᱚᱰᱮᱱᱟᱜ ᱚᱠᱟᱴᱟᱜ ᱫᱚ ᱥᱟᱶᱛᱟ ᱟᱹᱨᱤ, ᱥᱚᱢᱟᱡᱽ ᱟᱹᱨᱤ, ᱛᱮᱦᱮᱧ ᱡᱮ ᱱᱚᱰᱮ ᱥᱮᱴᱮᱨ ᱢᱮᱱᱟᱜ ᱠᱚ ᱛᱟᱵᱚᱱᱟ ᱱᱮᱯᱟᱞ ᱠᱷᱚᱱ, ᱤᱱᱟᱹ ᱠᱟᱛᱮ ᱥᱮᱴᱮᱨ ᱠᱚ ᱛᱟᱦᱮᱱ ᱠᱟᱱ ᱛᱟᱵᱚᱱᱟ ᱵᱟᱝᱞᱟᱫᱮᱥ, ᱛᱨᱤᱯᱩᱨᱟ ᱠᱷᱚᱱ᱾ ᱟᱵᱚᱣᱟᱜ ᱱᱚᱜᱼᱚᱭ ᱢᱤᱫᱴᱮᱱ ᱡᱟᱹᱛ, ᱟᱵᱚ ᱜᱚᱴᱟ ᱫᱤᱥᱚᱢ ᱨᱮ ᱢᱤᱫᱴᱮᱱ ᱡᱟᱹᱛ ᱞᱮᱠᱟ ᱠᱟᱛᱮ ᱚᱠᱟ ᱞᱮᱠᱟ ᱵᱚᱱ ᱩᱯᱨᱩᱢᱚᱜᱼᱟ, ᱱᱚᱣᱟ ᱢᱤᱫᱴᱮᱱ ᱡᱟᱹᱛ, ᱢᱤᱫᱴᱮᱱ ᱩᱯᱨᱩᱢ ᱪᱤᱠᱟ ᱛᱮᱵᱚᱱ ᱞᱟᱹᱭᱟᱹᱜᱼᱟ᱾ ᱵᱷᱮᱜᱟᱨ ᱵᱷᱮᱜᱟᱨ ᱜᱚᱴᱟ ᱫᱤᱥᱚᱢ ᱨᱮ ᱟᱭᱢᱟ ᱞᱮᱠᱟᱱ, ᱟᱭᱢᱟ ᱞᱮᱠᱟ ᱩᱯᱨᱩᱢ ᱵᱚᱱ ᱩᱫᱩᱜ ᱮᱫ ᱠᱟᱱ ᱛᱟᱵᱚᱱᱟ᱾ ᱱᱚᱣᱟ ᱢᱤᱫᱴᱮᱱ ᱡᱟᱹᱛ, ᱢᱤᱫᱴᱮᱱ ᱩᱯᱨᱩᱢ ᱩᱫᱩᱜ ᱞᱟᱹᱜᱤᱫ ᱜᱮ ᱱᱚᱣᱟ ᱨᱮ ᱜᱟᱞᱢᱟᱨᱟᱣ ᱦᱩᱭᱩᱜ ᱛᱟᱵᱚᱱᱟ᱾ ᱥᱟᱶ ᱥᱟᱶᱛᱮ ᱱᱮᱣᱛᱟ ᱛᱟᱦᱮᱸ ᱢᱮᱱᱟᱜᱼᱟ, ᱡᱮᱦᱮᱛᱩ ᱱᱚᱰᱮ ᱟᱵᱚ ᱟᱥᱟᱢ ᱫᱤᱥᱚᱢ ᱨᱮ ᱡᱟᱦᱟᱸ AWDC ᱜᱚᱴᱷᱚᱱ ᱦᱩᱭᱱᱟ, ᱱᱚᱣᱟ ᱨᱮᱱ ᱨᱟᱹᱥᱤᱭᱟᱹ ᱠᱚᱦᱚᱸ ᱱᱮᱣᱛᱟ ᱢᱮᱱᱟᱜ ᱠᱚᱣᱟ᱾ ᱩᱱᱠᱩ ᱦᱚᱸ ᱟᱸᱥ ᱞᱮ ᱫᱚᱦᱚᱭᱟ ᱟᱞᱮ ᱯᱟᱹᱴᱷᱩᱣᱟᱹ ᱜᱟᱶᱛᱟ ᱥᱮᱱ ᱠᱷᱚᱱ ᱡᱟᱹᱨᱩᱲ ᱢᱤᱫ ᱵᱟᱨ ᱠᱟᱛᱷᱟ ᱠᱚ ᱜᱟᱞᱢᱟᱨᱟᱣ ᱟᱵᱚᱱᱟ᱾ ᱥᱮᱴᱮᱨ ᱢᱮᱱᱟᱜ ᱠᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ founder president, West Bengal state committee ᱨᱮᱱ ᱦᱚᱸ ᱟᱨ ᱥᱮᱱᱴᱨᱟᱞ ᱠᱚᱢᱤᱴᱤ ᱨᱮᱱ ᱯᱨᱮᱥᱤᱰᱮᱱᱴ ᱥᱮᱠᱨᱮᱴᱟᱨᱤ ᱦᱚᱸ ᱱᱚᱰᱮ ᱥᱮᱴᱮᱨ ᱢᱮᱱᱟᱜ ᱠᱚᱣᱟ᱾ ᱥᱟᱶᱛᱮ ᱵᱟᱝᱞᱟᱫᱮᱥ IC, ᱢᱟᱱᱮ ᱵᱟᱝᱞᱟᱫᱮᱥ ᱥᱟᱱᱛᱟᱞᱤ ᱠᱚᱱᱯᱷᱟᱨᱮᱱᱥ, ᱱᱩᱠᱩ ᱦᱚᱸ ᱥᱮᱴᱮᱨ ᱠᱚ ᱛᱟᱦᱮᱱᱟ᱾ ᱦᱚᱲ ᱞᱮ ᱦᱩᱭ ᱠᱟᱱᱟ᱾ ᱟᱨ ᱡᱷᱟᱯᱟ ᱟᱨ ᱢᱚᱨᱚᱝ ᱵᱟᱨᱭᱟ ᱰᱤᱥᱴᱨᱤᱠᱴ ᱠᱷᱚᱱ ᱞᱮ ᱯᱨᱚᱛᱤᱱᱤᱫᱷᱤ ᱟᱠᱟᱫᱼᱟ᱾ ᱟᱨ ᱛᱮᱦᱮᱧ ᱚᱠᱟᱴᱟᱜ ᱫᱚ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟᱣᱟᱜ ᱠᱟᱹᱢᱤ ᱦᱚᱨᱟ ᱦᱮᱱᱟᱜᱼᱟ ᱵᱟᱨ ᱫᱤᱱᱟᱜ, ᱚᱱᱟ ᱯᱨᱳᱜᱨᱟᱢ ᱨᱮ ᱛᱮᱦᱮᱧ ᱫᱚ ᱥᱚᱝᱥᱠᱟᱨ, ᱥᱚᱝᱥᱠᱨᱤᱛᱤ, ᱟᱹᱨᱤᱪᱟᱹᱞᱤ, ᱞᱮᱠ ᱟᱪᱟᱨ ᱨᱮᱭᱟᱜ ᱛᱷᱩᱛᱤ ᱦᱩᱭᱩᱜᱚᱜ ᱠᱟᱱᱟ, ᱚᱱᱟᱨᱮ ᱵᱷᱟᱜᱽ ᱞᱮ ᱦᱟᱛᱟᱣ ᱠᱟᱜᱼᱟ᱾ ᱟᱨ ᱚᱱᱟ ᱱᱮᱯᱟᱞ ᱨᱮ ᱨᱮᱦᱚᱸ ᱱᱚᱣᱟ ᱜᱮ, ᱡᱟᱦᱟᱸ ᱱᱮᱯᱟᱞ ᱱᱚᱰᱮ ᱠᱚ ᱞᱟᱹᱭ ᱵᱟᱲᱟᱭᱮᱫᱟ, ᱡᱮ ᱵᱷᱟᱨᱚᱛ ᱡᱟᱠᱟᱛ ᱨᱮᱭᱟᱜ ᱵᱟᱝᱜᱟᱞ ᱫᱤᱥᱚᱢ, ᱟᱥᱟᱢ ᱫᱤᱥᱚᱢ, ᱡᱟᱦᱟᱸ ᱫᱚ ᱥᱚᱝᱥᱠᱟᱨ ᱥᱚᱝᱥᱠᱨᱤᱛᱤ ᱞᱟᱹᱭᱟᱹᱜ ᱠᱟᱱᱟ, ᱛᱚ ᱱᱚᱣᱟ ᱞᱮᱠᱟᱜᱮ ᱱᱮᱯᱟᱞ ᱫᱤᱥᱚᱢ ᱦᱚᱸ ᱢᱤᱫ ᱜᱮᱛᱟ ᱵᱚᱱᱟ ᱟᱨ ᱢᱤᱫ ᱜᱮᱞᱮ ᱵᱩᱡᱷᱟᱹᱣ ᱮᱫᱟ᱾ ᱱᱮᱯᱟᱞ ᱫᱤᱥᱚᱢ ᱨᱮᱦᱚᱸ ᱱᱚᱝᱠᱟ ᱥᱚᱝᱥᱠᱟᱨ ᱥᱚᱝᱥᱠᱨᱤᱛᱤ ᱢᱟᱱᱟᱣ ᱜᱮ ᱦᱮᱱᱟᱜ ᱛᱟᱞᱮᱭᱟ᱾ ᱱᱚᱛᱮ ᱦᱚᱸ ᱡᱟᱦᱟᱸ ᱜᱮ ᱵᱟᱦᱟ, ᱥᱚᱦᱨᱟᱭ ᱟᱨ ᱥᱮ ᱮᱨᱚᱜ, ᱦᱟᱹᱨᱭᱟᱹᱲ ᱡᱟᱱᱛᱷᱟᱲ ᱢᱟᱱᱟᱣ ᱫᱟᱯᱮ, ᱚᱱᱠᱟ ᱜᱮ ᱯᱚᱨᱚᱵᱽ ᱚᱱᱛᱮ ᱦᱚᱸ ᱮᱨᱚᱜ ᱠᱚ, ᱦᱟᱹᱨᱭᱟᱹᱲ ᱥᱮ ᱡᱟᱱᱛᱷᱟᱲ ᱟᱨ ᱥᱮ ᱥᱚᱦᱨᱟᱭ ᱟᱨ ᱱᱚᱣᱟ ᱵᱟᱦᱟ ᱡᱚᱛᱚ ᱢᱟᱱᱟᱣᱮᱫ ᱜᱮᱭᱟᱞᱮ᱾ ᱟᱨ ᱥᱚᱦᱨᱟᱭ ᱫᱚ ᱟᱞᱮ ᱫᱚ ᱞᱟᱹᱴᱩ ᱯᱚᱨᱚᱵᱽ᱾ ᱚᱱᱟ ᱧᱩᱛᱩᱢ ᱛᱮ ᱱᱮᱯᱟᱞ ᱥᱚᱨᱠᱟᱨ ᱫᱚ ᱟᱞᱮ ᱥᱛᱷᱟᱱᱤᱭᱚ ᱥᱚᱨᱠᱟᱨ ᱠᱷᱚᱱ ᱡᱟᱦᱫᱟ ᱜᱟᱶᱯᱟᱞᱤᱠᱟ ᱨᱮᱫᱚ ᱢᱤᱫ ᱫᱤᱱ ᱪᱷᱩᱴᱤ ᱦᱚᱸᱭ ᱮᱢᱟ ᱞᱮ ᱠᱟᱱᱟ᱾ ᱱᱚᱣᱟ ᱥᱚᱦᱨᱟᱭ ᱧᱩᱛᱩᱢ ᱛᱮ ᱢᱤᱫ ᱫᱤᱱ, ᱩᱢ ᱦᱤᱞᱳᱜ ᱫᱚ, ᱩᱢ ᱢᱟᱦᱟ ᱦᱤᱞᱳᱜ 9 ᱡᱟᱱᱩᱣᱟᱨᱤ ᱞᱮ ᱢᱟᱱᱟᱣ ᱮᱫᱟ᱾ ᱚᱱᱛᱮ ᱫᱚ 9 ᱡᱟᱱᱩᱣᱟᱨᱤ ᱨᱮ ᱫᱚ ᱢᱤᱫ ᱫᱤᱱ ᱥᱚᱨᱠᱟᱨ ᱯᱟᱦᱴᱟ ᱠᱷᱚᱱ ᱪᱷᱩᱴᱤ ᱠᱚ ᱮᱢᱟ ᱞᱮ ᱠᱟᱱᱟ᱾ ᱛᱚ ᱱᱚᱣᱟ ᱠᱚᱱᱯᱷᱟᱨᱮᱱᱥ ᱨᱮᱦᱚᱸ ᱱᱚᱣᱟ ᱥᱚᱝᱥᱠᱟᱨ ᱥᱚᱝᱥᱠᱨᱤᱛᱤ ᱦᱚᱛᱮᱛᱮ ᱡᱟᱜᱮ ᱟᱥᱟᱢ ᱫᱤᱥᱚᱢ ᱥᱮ ᱵᱷᱟᱨᱚᱛ ᱡᱟᱠᱟᱛ ᱜᱮ ᱵᱩᱡᱷᱟᱹᱣ, ᱱᱩᱭ ᱦᱚᱸ ᱚᱱᱠᱟ ᱜᱮ ᱮᱢ ᱫᱟᱲᱮᱭᱟᱵᱚᱱᱟ᱾ ᱟᱯᱱᱟᱨ ᱱᱮᱦᱚᱨ ᱫᱚ ᱫᱩᱥᱨᱤ ᱪᱤᱡᱽ ᱟᱞᱮ ᱦᱚᱸ ᱵᱟᱞᱮ ᱯᱩᱨᱟᱹᱣᱟ᱾ ᱟᱞᱮ ᱢᱟ ᱱᱮᱯᱟᱞ ᱫᱤᱥᱚᱢ ᱢᱟ ᱵᱚᱞᱮ ᱢᱤᱫᱴᱮᱡ ᱥᱛᱷᱟᱱᱤᱭᱚ ᱥᱚᱨᱠᱟᱨᱮ ᱮᱢ ᱠᱟᱜ ᱞᱮᱭᱟ, ᱟᱞᱮ ᱢᱮᱱᱟ ᱱᱮᱯᱟᱞ, ᱯᱩᱨᱟᱹ ᱱᱮᱯᱟᱞ ᱨᱮᱱ ᱥᱟᱱᱛᱟᱲ ᱡᱟᱦᱟᱸ ᱦᱮᱱᱟᱜ ᱞᱮᱭᱟ, ᱱᱮᱯᱟᱞ ᱫᱤᱥᱚᱢ ᱨᱮᱦᱚᱸ ᱚᱠᱟᱴᱟᱜ ᱥᱚᱦᱨᱟᱭ ᱠᱚ ᱦᱮᱱᱟᱜ ᱛᱟᱵᱚᱱᱟ, ᱯᱚᱨᱚᱵᱽ, ᱵᱟᱦᱟ ᱯᱚᱨᱚᱵᱽ ᱠᱚ ᱦᱮᱱᱟᱜ ᱛᱟᱵᱚᱱᱟ, ᱚᱱᱟ ᱧᱩᱛᱩᱢ ᱛᱮ ᱥᱚᱨᱠᱟᱨ ᱦᱚᱸᱭ ᱢᱟᱱᱚᱛᱟᱭ ᱮᱢᱚᱜᱼᱟ᱾ ᱟᱨ ᱚᱱᱟ ᱧᱩᱛᱩᱢ ᱛᱮ ᱥᱟᱨᱵᱚᱡᱚᱱᱤᱠ ᱵᱤᱫᱟ, ᱥᱚᱨᱠᱟᱨᱤ ᱵᱤᱫᱟ ᱠᱚ ᱮᱢᱟ ᱫᱟ, ᱛᱟᱠᱤ ᱜᱤᱫᱽᱨᱟᱹ ᱠᱚ ᱢᱟᱱᱟᱣ ᱫᱟᱲᱮᱭᱟᱜ ᱛᱟᱵᱚᱱ ᱟᱨ ᱫᱤᱥᱚᱢ ᱨᱮ ᱩᱯᱨᱩᱢ ᱦᱩᱭᱩᱜ ᱛᱟᱵᱚᱱ᱾ ᱚᱱᱟ ᱟᱞᱮᱭᱟᱜ ᱦᱚᱸ ᱠᱩᱠᱢᱩ ᱦᱮᱱᱟᱜᱼᱟ᱾ ᱱᱚᱰᱮ ᱚᱱᱟ ᱠᱚ ᱛᱷᱩᱛᱤ ᱠᱚ ᱦᱩᱭ ᱵᱟᱲᱟᱜ ᱠᱟᱱᱟ᱾ ᱟᱨ ᱜᱟᱯᱟ ᱦᱚᱸ ᱯᱟᱥᱮᱡ ᱢᱤᱫᱴᱮᱡ ᱳᱯᱮᱱ ᱥᱮᱥᱚᱱ ᱦᱩᱭᱩᱜᱼᱟ᱾ ᱚᱱᱟ ᱜᱟᱯᱟ ᱥᱮᱥᱚᱱ ᱨᱮᱫᱚ ᱦᱟᱸᱜ, ᱜᱟᱯᱟ ᱥᱮᱥᱚᱱ ᱨᱮᱭᱟᱜ ᱥᱤᱰᱩᱞ ᱱᱩᱠᱩ ᱟᱭᱳᱡᱚᱠ ᱴᱤᱢ, ᱯᱟᱹᱴᱷᱩᱣᱟᱹ ᱜᱟᱶᱛᱟ ᱥᱚᱸᱜᱮ ᱛᱮᱜᱮ ᱦᱮᱱᱟᱜᱼᱟ᱾ ᱤᱱᱟᱹ ᱟᱯᱱᱟᱨ ᱫᱚ ᱵᱟᱲᱟᱭ ᱠᱟᱜᱼᱟ᱾ ᱱᱚᱣᱟ ᱢᱮᱱ ᱦᱚᱨᱟ, ᱱᱚᱣᱟ ᱤᱱᱠᱟ ᱛᱮᱫᱚ ᱯᱟᱥᱮᱡ ᱵᱟᱝ ᱧᱟᱢᱚᱜᱼᱟ᱾ ᱡᱟᱦᱟᱸ ᱜᱮ ᱱᱤᱛᱚᱜ ᱦᱟᱹᱵᱤᱡ ᱦᱚᱸ ᱟᱵᱚ ᱤᱭᱟᱹ ᱟᱠᱟᱫ ᱛᱮ, ᱪᱮᱫ ᱠᱚ ᱢᱮᱛᱟᱜᱼᱟ, ᱟᱵᱚᱣᱟᱜ ᱱᱟᱜᱟᱢ ᱢᱮᱱᱟᱜᱼᱟ᱾ ᱱᱟᱜᱟᱢᱮ ᱢᱮᱱᱫᱟ, ᱟᱢ ᱛᱤᱸᱜᱩᱜ ᱢᱮ, ᱛᱤᱸᱜᱩ ᱠᱮᱴᱮᱡᱚᱜ ᱢᱮ ᱥᱚᱨᱠᱟᱨ, ᱟᱨ ᱠᱚᱭ ᱢᱮ, ᱢᱚᱪᱟ ᱡᱚᱢ ᱠᱷᱟᱱ, ᱡᱟᱦᱟᱸᱭ ᱜᱮᱢ ᱵᱮᱜᱚᱨ ᱠᱚᱭ ᱛᱮ ᱵᱟᱠᱚ ᱮᱢᱚᱜᱼᱟ᱾ ᱟᱨ ᱱᱚᱝᱠᱟ ᱱᱮᱪᱟᱨ, ᱱᱚᱝᱠᱟ ᱠᱟᱞᱪᱟᱨ ᱵᱮᱱᱟᱣ ᱠᱟᱱᱟ᱾ ᱟᱞᱮ ᱦᱚᱸ ᱚᱱᱠᱟ ᱟᱹᱰᱤ ᱜᱮ ᱥᱚᱝᱜᱷᱚᱨᱥ ᱞᱮᱫᱟ, ᱛᱚᱵᱮ ᱩᱛᱟᱹᱨ ᱚᱱᱟ ᱥᱚᱦᱨᱟᱭ ᱨᱮᱭᱟᱜ ᱪᱷᱩᱴᱤ ᱫᱚᱠᱚ ᱮᱢ ᱫᱟᱲᱮ ᱠᱟᱜ ᱞᱮᱭᱟ᱾ ᱚᱱᱠᱟ ᱜᱮ ᱱᱮᱦᱚᱨ ᱫᱚ ᱟᱯᱱᱟᱨ ᱫᱚ ᱵᱷᱟᱨᱚᱛ ᱡᱟᱠᱟᱛ ᱨᱮᱱ, ᱡᱮ ᱡᱷᱟᱲᱠᱷᱚᱸᱰ ᱦᱩᱭᱩᱜ ᱠᱟᱱᱟ, ᱩᱲᱤᱥᱥᱟ ᱦᱩᱭᱩᱜ ᱠᱟᱱᱟ, ᱵᱟᱝᱜᱟᱞ ᱦᱩᱭᱩᱜ ᱠᱟᱱᱟ, ᱟᱥᱟᱢ ᱦᱩᱭᱩᱜᱚᱜᱼᱟ, ᱡᱟᱦᱟᱸ ᱜᱮ ᱥᱟᱱᱛᱟᱲ ᱦᱮᱱᱟᱜ ᱵᱚᱱᱟ, ᱟᱨ ᱡᱟᱦᱟᱱ ᱥᱴᱮᱴ ᱨᱮᱜᱮ ᱵᱷᱟᱨᱚᱛ ᱡᱟᱠᱟᱛ ᱨᱮ ᱢᱟᱱᱮ ᱥᱟᱱᱛᱟᱲ ᱠᱟᱱᱟ ᱵᱚᱱ, ᱛᱚ ᱡᱚᱛᱚ ᱜᱮ ᱞᱟᱹᱜᱤ ᱯᱟᱲᱟᱣ ᱠᱟᱛᱮᱫ ᱱᱚᱣᱟ ᱞᱟᱹᱜᱤᱫ ᱩᱯᱨᱩᱢ ᱦᱟᱛᱟᱣ ᱞᱟᱹᱜᱤᱫ ᱫᱚ ᱵᱷᱟᱨᱚᱛ ᱥᱚᱨᱠᱟᱨ ᱴᱷᱮᱱ ᱠᱷᱚᱱ ᱠᱚᱭ ᱫᱟᱲᱮᱭᱟᱵᱚ ᱟᱨ ᱥᱮ ᱥᱚᱨᱠᱟᱨ ᱦᱚᱸᱭ ᱢᱟᱱᱭᱚᱛᱟᱭ ᱮᱢᱟ ᱫᱟᱲᱮᱭᱟᱵᱚᱱᱟ᱾ ᱟᱞᱮ ᱫᱚ ᱯᱟᱹᱦᱤᱞ ᱫᱚ ᱚᱱᱠᱟ ᱞᱮ ᱦᱩᱫᱤᱥ ᱠᱟᱜ ᱛᱟᱦᱮᱱᱟ, ᱟᱨ ᱱᱮᱯᱟᱞ ᱠᱷᱚᱱ ᱯᱟᱹᱦᱤᱞ ᱵᱷᱟᱨᱚᱛ ᱥᱚᱨᱠᱟᱨ ᱜᱮ ᱱᱚᱣᱟ ᱥᱚᱦᱨᱟᱭ ᱨᱮᱭᱟᱜ ᱪᱷᱩᱴᱤ ᱠᱚᱫᱚ ᱮᱢ ᱵᱟᱲᱟ ᱟᱠᱟᱫ ᱠᱚᱣᱟ ᱢᱮᱱᱛᱮ ᱞᱮ ᱵᱩᱡᱷᱟᱹᱣ ᱟᱠᱟᱫ ᱛᱟᱦᱮᱱᱟ᱾ ᱟᱫᱚ ᱚᱱᱠᱟ ᱱᱚᱜᱼᱚᱭ ᱯᱮ ᱢᱮᱱᱫᱟ ᱵᱟᱠᱚ ᱮᱢ ᱟᱠᱟᱫ ᱠᱚᱣᱟ, ᱢᱮᱱᱠᱷᱟᱱ ᱟᱞᱮ ᱫᱚᱞᱮ ᱢᱮᱱᱟ ᱮᱱᱠᱷᱟᱱ ᱫᱚ ᱵᱟᱝ ᱧᱟᱢᱚᱜᱼᱟ᱾ ᱡᱟᱦᱟᱸ ᱜᱮ ᱱᱚᱣᱟ ᱱᱚᱝᱠᱟ ᱡᱟᱦᱟᱸ ᱜᱮ ᱱᱚᱜᱼᱚᱭ ᱯᱟᱹᱴᱷᱩᱣᱟᱹ ᱜᱟᱶᱛᱟ ᱠᱚ ᱦᱮᱱᱟᱜ ᱠᱚᱣᱟ, ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱦᱮᱱᱟᱜ ᱠᱚᱣᱟ, ᱟᱨ ᱥᱮ ᱡᱟᱦᱟᱸ ᱜᱮ ᱯᱚᱞᱤᱴᱤᱠᱟᱞ ᱞᱤᱰᱟᱨ ᱠᱚ ᱦᱮᱱᱟᱜ ᱠᱚᱣᱟ ᱥᱟᱱᱛᱟᱲ ᱨᱮᱱ, ᱩᱱᱠᱩ ᱠᱚᱫᱚ ᱱᱚᱣᱟ ᱠᱚ ᱟᱵᱚᱣᱟᱜ ᱥᱚᱝᱥᱠᱟᱨ, ᱟᱵᱚᱣᱟᱜ ᱟᱹᱨᱤᱪᱟᱹᱞᱤ, ᱞᱟᱭᱼᱞᱟᱠᱪᱟᱨ ᱠᱚ ᱡᱚᱜᱟᱣ ᱞᱟᱹᱜᱤᱫ ᱫᱚ ᱩᱱᱠᱩ ᱫᱚ ᱟᱣᱟᱡᱽ ᱩᱴᱷᱟᱹᱣ ᱦᱩᱭᱩᱜ ᱛᱟᱠᱚᱣᱟ, ᱟᱲᱟᱝ ᱩᱴᱷᱟᱹᱣ ᱦᱩᱭᱩᱜᱼᱟ᱾ ᱛᱚᱵᱮ ᱟᱹᱱᱤᱡ ᱜᱮ ᱱᱚᱣᱟ ᱠᱚᱫᱚ ᱠᱚ ᱢᱟᱱᱟᱣ ᱛᱟᱵᱚᱱᱟ ᱟᱨ ᱠᱚ ᱵᱟᱛᱟᱣᱟ᱾ ᱛᱚᱵᱮ ᱟᱹᱱᱤᱡ ᱜᱮ ᱟᱵᱚ ᱱᱚᱣᱟ ᱠᱚ ᱥᱚᱦᱨᱟᱭ ᱨᱮᱭᱟᱜ ᱪᱷᱩᱴᱤ, ᱵᱟᱦᱟ ᱨᱮᱭᱟᱜ ᱪᱷᱩᱴᱤ ᱥᱮ ᱮᱨᱚᱜ ᱠᱚᱨᱮᱱᱟᱜ ᱪᱷᱩᱴᱤ ᱠᱚᱫᱚ ᱵᱚᱱ ᱧᱟᱢ ᱫᱟᱲᱮᱭᱟᱜᱼᱟ᱾ ᱟᱯᱱᱟᱨ ᱵᱩᱡᱷᱟᱹᱣ ᱫᱚ ᱚᱱᱟ ᱦᱮᱱᱟᱜᱼᱟ᱾ ᱛᱟᱠᱤ ᱱᱚᱣᱟ ᱯᱟᱹᱴᱷᱩᱣᱟᱹ ᱜᱟᱶᱛᱟ ᱦᱚᱛᱮ ᱛᱮ ᱥᱟᱱᱛᱟᱲ ᱠᱚᱣᱟᱜ ᱥᱚᱝᱥᱠᱟᱨ ᱥᱚᱝᱥᱠᱨᱤᱛᱤ ᱯᱩᱥᱛᱟᱱᱛᱚᱨᱚᱱ ᱦᱩᱭᱩᱜ ᱨᱮᱭᱟᱜ ᱠᱟᱹᱢᱤ ᱧᱟᱢᱟ᱾ ᱢᱟᱱᱮ ᱯᱩᱥᱛᱟ ᱵᱟᱭ ᱯᱩᱥᱛᱟ, ᱥᱤᱲᱤ ᱵᱟᱭ ᱥᱤᱲᱤ ᱪᱟᱞᱟᱣ ᱫᱟᱲᱮ ᱨᱮᱭᱟᱜ ᱠᱟᱹᱢᱤ ᱦᱚᱨᱟ ᱧᱟᱢᱟᱭ ᱟᱨ ᱚᱱᱟ ᱯᱚᱨᱦᱚ ᱫᱟᱲᱮᱭᱟᱜᱼᱟ᱾ ᱟᱨ ᱦᱮᱱᱟᱜᱼᱟ ᱥᱚᱝᱥᱛᱷᱟ, ᱱᱮᱯᱟᱞ ᱥᱟᱱᱛᱟᱲ ᱟᱹᱫᱤᱵᱟᱹᱥᱤ ᱩᱛᱛᱷᱟᱱ ᱥᱚᱝᱜᱷ ᱦᱮᱱᱟᱜᱼᱟ, ᱚᱱᱛᱮ ᱱᱮᱯᱟᱞ ᱥᱟᱱᱛᱟᱲ ᱯᱚᱨᱤᱥᱚᱫᱽ ᱠᱚ ᱦᱮᱱᱟᱜᱼᱟ, ᱵᱷᱟᱥᱟ ᱯᱚᱨᱤᱥᱚᱫᱽ ᱠᱚ ᱦᱮᱱᱟᱜᱼᱟ, ᱥᱟᱝᱥᱠᱨᱤᱛᱤᱠ ᱯᱚᱨᱤᱥᱚᱫᱽ ᱠᱚ ᱦᱮᱱᱟᱜ ᱛᱟᱞᱮᱭᱟ ᱱᱮᱯᱟᱞ ᱨᱮᱦᱚᱸ᱾ ᱢᱮᱱᱮᱫ ᱮᱱᱛᱮᱫ ᱱᱚᱣᱟ ᱯᱟᱹᱴᱷᱩᱣᱟᱹ ᱜᱟᱶᱛᱟ ᱫᱚ ᱪᱮᱫᱟᱜ ᱫᱚᱨᱠᱟᱨ ᱦᱚᱸ ᱵᱩᱡᱷᱟᱹᱜ ᱠᱟᱱᱟ, ᱡᱮ ᱯᱟᱹᱴᱷᱩᱣᱟᱹ ᱜᱟᱶᱛᱟ ᱫᱚ ᱢᱤᱫᱴᱮᱱ ᱱᱚᱝᱠᱟᱱ ᱯᱤᱞᱟᱨ ᱠᱟᱱᱟ ᱠᱚ, ᱩᱱᱠᱩ ᱫᱚ, ᱩᱱᱠᱩ ᱦᱚᱛᱮ ᱛᱮ ᱜᱟᱯᱟᱣᱟᱜ ᱫᱤᱱ ᱯᱩᱥᱛᱟᱱᱛᱚᱨᱚᱱ ᱨᱮᱭᱟᱜ, ᱚᱠᱟ ᱫᱚ ᱩᱱᱠᱩ ᱫᱚ ᱪᱮᱪᱮᱫ ᱜᱤᱫᱽᱨᱟᱹ ᱠᱟᱱᱟ ᱠᱚ, ᱟᱨ ᱩᱱᱠᱩ ᱫᱚ ᱱᱟᱯᱟᱭ ᱟᱠᱚᱣᱟᱜ ᱪᱮᱫ ᱥᱟᱶ ᱥᱟᱶᱛᱮ ᱟᱠᱚ ᱚᱠᱟ ᱫᱚᱠᱚ ᱪᱮᱫ ᱟᱠᱟᱫ ᱚᱱᱟ ᱥᱚᱢᱟᱡᱽ ᱨᱮ ᱩᱛᱱᱟᱹᱣ ᱞᱟᱹᱜᱤᱫ ᱯᱟᱠᱟ ᱯᱟᱹᱠᱤ ᱠᱟᱹᱢᱤ ᱩᱱᱠᱩ ᱦᱚᱛᱮ ᱛᱮ ᱦᱩᱭᱩᱜᱼᱟ᱾ ᱚᱱᱟᱛᱮ ᱯᱟᱹᱴᱷᱩᱣᱟᱹ ᱜᱟᱶᱛᱟ ᱟᱹᱰᱤ ᱡᱟᱹᱨᱩᱲᱟ ᱱᱮᱯᱟᱞ ᱦᱚᱸ, ᱚᱱᱠᱟ ᱞᱮ ᱢᱚᱦᱥᱩᱥ ᱠᱟᱱᱟ᱾